ᱛᱚ ᱯᱩᱭᱞᱩ ᱨᱮ ᱥᱟᱹᱜᱩᱱ ᱥᱮᱛᱟᱜ᱾ ᱟᱨ ᱛᱮᱦᱮᱧ ᱫᱚ ᱟᱡ ᱠᱮᱛᱮ ᱛᱟᱹᱨᱤᱠᱷ? 16᱾ ᱟᱨ ᱛᱮᱦᱮᱧ ᱫᱚ ᱦᱩᱭᱩᱜ ᱠᱟᱱᱟ 16/10/2024᱾ ᱟᱨ ᱱᱤᱛᱚᱜ ᱫᱚ ᱱᱟᱜ ᱵᱨᱮᱠᱯᱷᱟᱥᱴ ᱟᱹᱜᱩ ᱦᱩᱭ ᱠᱟᱱᱟ᱾ ᱱᱚᱣᱟ ᱫᱚ ᱵᱨᱮᱠᱯᱷᱟᱥᱴ, ᱛᱮᱦᱮᱧᱟᱜ ᱵᱨᱮᱠᱯᱷᱟᱥᱴ ᱫᱚ ᱦᱩᱭᱩᱜ ᱠᱟᱱᱟ ᱥᱩᱡᱤ ᱵᱚᱨᱯᱷᱤ, ᱪᱤᱱᱟ ᱵᱟᱫᱟᱢ ᱠᱚ ᱢᱮᱥᱟ ᱟᱠᱟᱱᱟ, ᱡᱚᱢ ᱦᱩᱭᱩᱜᱼᱟ ᱱᱟᱜ᱾ ᱟᱨ ᱛᱮᱦᱮᱧ ᱦᱩᱭᱮᱱ ᱜᱮᱭᱟ 16, ᱢᱟᱱᱮ ᱯᱮᱢᱮᱱᱴ ᱵᱟᱭ ᱧᱟᱢ ᱠᱟᱱᱟ, ᱵᱟᱠᱚ ᱵᱤᱥᱥᱟᱥᱚᱜ ᱠᱟᱱᱟ ᱚᱲᱟᱜ ᱠᱚᱨᱮ᱾ ᱛᱚ ᱢᱟ ᱵᱚᱭᱦᱟ ᱞᱟᱹᱭ ᱵᱤᱱ, ତୁମ ନାଁଟା କି କହ? ସୁଶୀଲ ସାହୁ। ଆଉ ଘର କୋଉଠି? ଲଲେଇ। ମାଲଟା ମିଳିଲା କି ନାହିଁ? ନା, ମିଳିନି। କେବେ ମିଳିବ? ମିଳିବ 31 ତାରିଖ ଆଉ। ବାସ୍, ସବୁ ᱢᱟᱥᱚ 7 ᱠᱮ 7 ᱛᱟᱹᱨᱤᱠᱷ ᱯᱮᱢᱮᱱᱴ ᱧᱟᱢᱚᱜ ᱠᱟᱱᱟ ᱥᱮ, ᱟᱨ ᱱᱤᱛᱚᱜ ᱦᱩᱭᱮᱱ ᱜᱮᱭᱟ 16 ᱛᱟᱹᱨᱤᱠᱷ᱾ ᱛᱚ ᱩᱱᱟᱹᱜ ᱫᱤᱱ ᱦᱩᱭᱱᱟ ᱯᱮᱢᱮᱱᱴ ᱵᱟᱭ ᱧᱟᱢ ᱠᱟᱱᱟ, ᱚᱲᱟᱜ ᱨᱮᱦᱚᱸ ᱵᱟᱠᱚ ᱵᱤᱥᱥᱟᱥᱚᱜ ᱠᱟᱱᱟ᱾ ᱛᱚ ମିଳିନାହିଁ ନା ଭାଇ? ନା, ମିଳିନି। କହିଦିଅ ତ ଘରେ। 31 ତାରିଖ ପେମେଣ୍ଟ ହବ। ବାସ୍, ଆମର ଘରେ ୱରିଡ୍ ହେବାର ନାହିଁ, କିନ୍ତୁ ମିଳିବ। କିନ୍ତୁ ମାଲଟା ମିଳିବ ନାଇଁ କି? ମିଳିବ। JSW ବାଲା ଯେନ୍ତି କରି ହେନେ ଦବ ନାଇଁ କି? ଦବ। ବାସ୍। ଆଉ ଏଇନା ତ ଚାଲିଛି, ଗାଡ଼ିଟା ପରମିସନ୍ ଡେଲି ଚାଲିଛି, ଶାଢ଼ୀ ଫାଡ଼ି ଦେଲେ ଟିକେ ହଇରାଣ। ତାରିଖ ଯଦି ନ ହେଲା, ଆସୁଛି ମାସ 31 ତାରିଖ ମିଳିବ ଆଉ। ଆଚ୍ଛା। ଆଉ ଯାତ୍ରା ଫାତ୍ରା ଦେଖିଲ କି ନାଇଁ? ଯାତ୍ରା ଫାତ୍ରା ବୁଲାବୁଲି ଚାଲିଛି। ଏଇନା କାଇଁ ଯାଉଛ? ଏବେ ମୁଁ ଟିକେ ବାହାରିଛି ଘରକୁ। ᱟᱪᱪᱷᱟ, ᱦᱳ ᱟᱥᱚ ᱛᱟᱦᱞᱮ᱾ ᱟᱨ ᱚᱱᱮ ᱚᱱᱠᱟ ᱵᱟᱠᱚ ᱵᱤᱥᱥᱟᱥᱚᱜ ᱠᱟᱱᱟ᱾ ᱛᱚ ᱚᱱᱟ ᱫᱚ ᱦᱩᱭᱩᱜ ᱠᱟᱱᱟ ᱛᱟᱵᱚ ᱢᱟᱱᱮ ᱮᱠᱥᱪᱮᱧᱡᱽ ᱮᱱᱟ ᱥᱮ, ᱮᱡᱮᱱᱥᱤ ᱠᱚ ᱪᱮᱧᱡᱽ ᱮᱱᱟ᱾ ᱛᱟᱦᱞᱮ ᱢᱟᱲᱟᱝ ᱡᱟᱦᱟᱸᱭ ᱛᱟᱦᱮᱸ ᱞᱮᱱᱟᱭ ᱩᱱᱤ ᱵᱟᱹᱱᱩᱭᱟ, ᱡᱟᱦᱟᱸᱭ ᱮᱡᱮᱱᱥᱤ ᱛᱟᱦᱮᱸ ᱞᱮᱱᱟᱭ ᱱᱟᱦᱟᱜ, ᱤᱭᱟᱹ ᱵᱟᱞᱟ, ᱱᱟᱜᱽᱯᱩᱨ ᱵᱟᱞᱟ, ᱱᱤᱛᱚᱜ ᱨᱟᱡᱚᱥᱛᱷᱟᱱ ᱵᱟᱞᱟ ᱦᱮᱡ ᱟᱠᱟᱱᱟᱭ᱾ ᱛᱚ ᱟᱭᱟᱜ ᱚᱱᱟ ᱠᱷᱟᱛᱟ ᱯᱚᱛᱚᱨ ᱫᱩᱱᱤᱭᱟᱹ ᱦᱮᱱᱚ ᱴᱮᱱᱚ ᱢᱮᱱᱟᱜᱼᱟ, ᱚᱱᱟ ᱠᱞᱤᱭᱟᱨᱟᱭ, ᱛᱟᱨᱯᱚᱨᱮ ᱡᱟᱭᱠᱤᱨᱤ ᱢᱟᱞᱴᱟ ᱢᱤᱲᱵᱚ᱾ ᱟᱨ ᱱᱤᱛᱚᱜ ᱫᱚ ᱠᱟᱹᱴᱤᱡ ᱡᱚᱢ ᱞᱮᱜᱮ ᱵᱚ ᱵᱨᱮᱠᱯᱷᱟᱥᱴ᱾ ᱟᱨᱟᱜ ᱜᱮ ᱧᱮᱞᱚᱜ ᱠᱟᱱᱟ ᱮᱠᱥᱴᱤᱝᱜᱩᱭᱥᱟᱨ, ᱞᱟᱛᱟᱨ ᱨᱮ ᱵᱟᱨᱭᱟ ᱠᱚ ᱮᱢ ᱟᱠᱟᱫᱼᱟ, ᱪᱮᱛᱟᱱ ᱨᱮ ᱵᱟᱨᱭᱟ ᱠᱚ ᱮᱢ ᱟᱠᱟᱫᱼᱟ᱾ ᱛᱚ ᱚᱱᱟ ᱨᱮᱱᱟᱜ ᱠᱟᱹᱢᱤ ᱫᱚ ᱦᱩᱭᱩᱜ ᱠᱟᱱᱟ ᱱᱟᱦᱟᱜ ᱢᱟᱱᱮ ᱥᱮᱸᱜᱮᱞ ᱤᱬᱤᱡᱚᱜᱼᱟ᱾ ᱛᱚ ᱛᱮᱦᱮᱧ ᱫᱚᱵᱚ ᱵᱟᱲᱟᱭ ᱧᱚᱜᱟ ᱠᱟᱹᱴᱤᱡ ᱰᱤᱴᱮᱞᱥ, ᱥᱮᱸᱜᱮᱞ ᱫᱚ ᱪᱮᱫ ᱠᱟᱱᱟ, ᱢᱟᱱᱮ what is fire᱾ ᱥᱮᱸᱜᱮᱞ ᱫᱚ ᱢᱤᱫᱴᱤᱡ ᱠᱮᱢᱤᱠᱮᱞ ᱨᱤᱭᱮᱠᱥᱚᱱ ᱠᱟᱱᱟ, ᱡᱟᱦᱟᱸ ᱪᱤ ᱢᱟᱱᱮ ᱥᱮᱸᱜᱮᱞ ᱵᱮᱱᱟᱣ ᱞᱟᱹᱜᱤᱫ ᱛᱮ ᱯᱮᱭᱟ ᱡᱤᱱᱤᱥ ᱫᱚᱨᱠᱟᱨᱚᱜᱼᱟ᱾ ᱮᱠ ᱨᱮ ᱫᱚᱨᱠᱟᱨᱚᱜᱼᱟ ᱯᱷᱤᱭᱩᱞ, ᱚᱠᱥᱤᱡᱮᱱ ᱟᱨ ᱦᱤᱴ᱾ ᱚᱱᱟ ᱯᱮᱭᱟ ᱡᱤᱱᱤᱥ ᱢᱮᱥᱟᱭᱮᱱ ᱠᱷᱟᱱ ᱜᱮ ᱪᱮᱱ ᱨᱤᱭᱮᱠᱥᱚᱱ ᱦᱩᱭᱩᱜᱼᱟ, ᱮᱸᱰᱮ ᱠᱷᱚᱱ ᱛᱮ ᱥᱮᱸᱜᱮᱞ ᱵᱮᱱᱟᱜᱼᱟ᱾ ᱟᱨ ᱡᱩᱫᱤ ᱚᱱᱟ ᱯᱮᱭᱟ ᱡᱤᱱᱤᱥ ᱠᱷᱚᱱ ᱢᱤᱫᱴᱤᱡ ᱦᱚᱸ ᱡᱩᱫᱤ ᱠᱚᱢ ᱛᱟᱦᱮᱱᱟ, ᱮᱱᱠᱷᱟᱱ ᱫᱚ ᱥᱮᱸᱜᱮᱞ ᱵᱟᱭ ᱵᱮᱱᱟᱜᱼᱟ᱾ ᱚᱱᱟ ᱫᱚ ᱦᱩᱭᱩᱜ ᱠᱟᱱᱟ ᱢᱤᱫᱴᱤᱡ ᱠᱮᱢᱤᱠᱮᱞ ᱨᱤᱭᱮᱠᱥᱚᱱ, ᱛᱟᱨᱯᱚᱨᱮ ᱪᱮᱱ ᱨᱤᱭᱮᱠᱥᱚᱱᱚᱜᱼᱟ, ᱮᱸᱰᱮ ᱠᱷᱚᱱ ᱛᱮᱜᱮ ᱥᱮᱸᱜᱮᱞ ᱵᱮᱱᱟᱜᱼᱟ᱾ ᱛᱚ ᱥᱮᱸᱜᱮᱞ ᱦᱩᱭᱩᱜ ᱠᱟᱱᱟ ᱚᱱᱟ ᱛᱟᱵᱚ ᱤᱱᱴᱟᱨᱱᱮᱥᱱᱟᱞ ᱦᱤᱥᱟᱹᱵ ᱛᱮ ᱢᱟᱱᱮ ᱪᱷᱚ ᱯᱨᱚᱠᱟᱨ᱾ ᱟᱨ ᱥᱮᱸᱜᱮᱞ ᱫᱚ ᱢᱟᱱᱮ ᱛᱤᱱᱟᱹᱜ ᱪᱷᱚ ᱯᱨᱚᱠᱟᱨᱟ, ᱢᱟᱱᱮ ᱛᱩᱨᱩᱭ ᱵᱷᱟᱜᱽ ᱨᱮ ᱦᱟᱹᱴᱤᱧ ᱟᱠᱟᱱᱟ᱾ ᱮᱠ ᱨᱮ ᱦᱩᱭᱩᱜ ᱠᱟᱱᱟ ᱥᱚᱞᱤᱰ ᱯᱷᱟᱭᱟᱨ ᱵᱟ ᱠᱮᱴᱮᱡ ᱥᱮᱸᱜᱮᱞ ᱡᱟᱦᱟᱸ ᱵᱚ ᱢᱮᱱᱮᱫᱼᱟ, ᱢᱟᱱᱮ ᱟᱵᱚ ᱡᱟᱦᱟᱸ ᱞᱮᱠᱟ ᱠᱟᱴᱷᱚ ᱡᱤᱱᱤᱥ ᱠᱚ, ᱟᱨ ᱦᱩᱭᱮᱱᱟ ᱯᱮᱯᱚᱨ ᱠᱚ, ᱡᱟᱦᱟᱸ ᱢᱟᱱᱮ ᱠᱮᱴᱮᱡ ᱡᱤᱱᱤᱥ ᱠᱚ, ᱥᱚᱞᱤᱰ ᱯᱷᱟᱭᱟᱨ᱾ ᱟᱨ ᱥᱮᱠᱮᱱᱰ ᱦᱩᱭᱩᱜ ᱠᱟᱱᱟ ᱞᱤᱠᱩᱭᱤᱰ ᱯᱷᱟᱭᱟᱨ, ᱡᱟᱦᱟᱸ ᱫᱚ ᱫᱟᱜ ᱞᱮᱠᱟᱱ ᱡᱤᱱᱤᱥ ᱠᱚ, ᱯᱮᱴᱨᱳᱞ, ᱠᱮᱨᱳᱥᱤᱱ, ᱰᱤᱡᱮᱞ᱾ ᱟᱨ ᱛᱤᱱ ᱨᱮ ᱦᱩᱭᱩᱜ ᱠᱟᱱᱟ ᱜᱮᱥ ᱯᱷᱟᱭᱟᱨ, ᱡᱟᱦᱟᱸ ᱨᱮ ᱜᱮᱥ ᱵᱷᱚᱨᱛᱤ ᱠᱟᱱᱟ, LPG, CNG, ᱚᱱᱟ ᱦᱩᱭᱩᱜ ᱠᱟᱱᱟ ᱥᱚᱞᱤᱰ ᱞᱤᱠᱩᱭᱤᱰ ᱜᱮᱥ ᱯᱷᱟᱭᱟᱨ᱾ ᱟᱨ ᱪᱳᱣᱛᱷᱟ ᱨᱮ ᱦᱩᱭᱩᱜ ᱠᱟᱱᱟ, 4 ᱱᱚᱢᱵᱚᱨ ᱨᱮ ᱦᱩᱭᱩᱜ ᱠᱟᱱᱟ ᱱᱟᱦᱟᱜ ᱛᱟᱵᱚ ᱟᱵᱚ ᱢᱮᱴᱟᱞ, ᱡᱟᱦᱟᱸ ᱪᱤ ᱟᱞᱩᱢᱤᱱᱤᱭᱟᱢ, ᱯᱚᱴᱟᱥᱤᱭᱟᱢ, ᱚᱱᱮ ᱚᱱᱟ ᱠᱚ ᱦᱩᱭᱩᱜ ᱠᱟᱱᱟ ᱢᱮᱴᱟᱞ᱾ ᱟᱨ E ᱨᱮ ᱦᱩᱭᱩᱜ ᱠᱟᱱᱟ ᱤᱞᱮᱠᱴᱨᱤᱠ ᱯᱷᱟᱭᱟᱨ᱾ ᱟᱨ E ᱨᱮ ᱦᱩᱭᱩᱜ ᱠᱟᱱᱟ ᱤᱞᱮᱠᱴᱨᱤᱠ ᱯᱷᱟᱭᱟᱨ, ᱡᱟᱦᱟᱱᱟᱜ ᱟᱵᱚ ᱴᱨᱟᱱᱥᱯᱷᱚᱨᱢᱟᱨ ᱦᱩᱭᱮᱱ, ᱛᱟᱨᱯᱚᱨᱮ ᱤᱞᱮᱠᱴᱨᱤᱠ ᱢᱟᱫᱽᱫᱷᱚᱢ ᱛᱮ ᱦᱩᱭᱮᱱ, ᱚᱱᱟ ᱠᱚ ᱦᱩᱭᱩᱜ ᱠᱟᱱᱟ ᱱᱟᱦᱟᱜ ᱤᱞᱮᱠᱴᱨᱤᱠ ᱯᱷᱟᱭᱟᱨ᱾ ᱟᱨ F ᱨᱮ ᱦᱩᱭᱩᱜ ᱠᱟᱱᱟ ᱱᱟᱦᱟᱜ ᱡᱟᱦᱟᱸ ᱪᱮ ᱟᱵᱚ ᱠᱤᱪᱮᱱ ᱯᱷᱟᱭᱟᱨ, ᱢᱟᱱᱮ ᱚᱲᱟᱜ ᱠᱚᱨᱮ ᱡᱟᱦᱟᱸ ᱠᱤᱪᱮᱱ ᱯᱷᱟᱭᱟᱨ ᱚᱱᱟ ᱡᱩᱞᱩᱜᱼᱟ, ᱚᱱᱟ ᱦᱩᱭᱩᱜ ᱠᱟᱱᱟ ᱠᱤᱪᱮᱱ ᱯᱷᱟᱭᱟᱨ᱾ ᱚᱱᱮ ᱚᱱᱠᱟ ᱱᱟᱦᱟᱜ ᱢᱟᱱᱮ ᱡᱟᱦᱟᱸᱭ ᱰᱤᱴᱮᱞᱥ ᱱᱟᱦᱟᱜ ᱯᱮ ᱧᱮᱞ ᱠᱷᱟᱱ ᱵᱟᱲᱟᱭ ᱫᱟᱲᱮᱭᱟᱜᱼᱟ ᱯᱮ᱾ ᱛᱚ ᱚᱱᱟ ᱡᱤᱱᱤᱥ ᱠᱚᱫᱚ ᱵᱟᱲᱟᱭ ᱡᱤᱱᱤᱥ ᱠᱚ ᱠᱟᱱᱟ᱾ ᱛᱚ ᱟᱞᱮ ᱞᱮ ᱠᱟᱹᱢᱤᱭᱮᱫᱼᱟ, ᱛᱚ ᱚᱱᱠᱟ ᱡᱟᱭᱜᱟ ᱠᱚᱨᱮ ᱞᱮ ᱛᱤᱸᱜᱩ ᱠᱚᱜ ᱠᱟᱱᱟ᱾ ᱟᱨ ᱡᱟᱦᱟᱸ ᱠᱚᱨᱮ ᱡᱩᱫᱤ ᱥᱮᱸᱜᱮᱞ ᱞᱟᱜᱟᱜᱼᱟ, ᱵᱟᱲᱟᱭ ᱠᱟᱜ ᱟᱢ ᱛᱚᱵᱮ ᱛᱚ ᱫᱩᱨᱢᱟᱨ ᱚᱱᱟ ᱢᱮᱥᱤᱱ, ᱚᱱᱟ ᱤᱭᱟᱹ ᱯᱷᱟᱭᱟᱨ ᱮᱠᱥᱴᱤᱝᱜᱩᱥᱚᱨ ᱤᱫᱤᱭᱟᱛᱮ ᱢᱟᱹᱨᱟᱹᱣᱟ᱾ ᱛᱚ ᱚᱱᱟ ᱠᱚ ᱴᱨᱮᱱᱤᱝ ᱠᱚ ᱠᱚ ᱮᱢᱟᱞᱮ ᱠᱟᱱᱟ᱾ ᱚᱱᱟ ᱥᱟᱶᱛᱮ ᱱᱚᱣᱟ ᱠᱚᱫᱚ ᱵᱟᱰᱟᱭ ᱫᱚᱨᱠᱟᱨ, ᱡᱟᱦᱟᱸ ᱠᱚᱨᱮ ᱜᱮ ᱡᱩᱫᱤ ᱥᱮᱸᱜᱮᱞ ᱠᱚ ᱞᱟᱜᱟᱜᱼᱟ, ᱮᱱᱠᱷᱟᱱ ᱫᱚ ᱤᱬᱤᱡ ᱫᱟᱲᱮᱭᱟᱜᱼᱟ ᱵᱚ᱾ ᱟᱨ ᱟᱹᱰᱤᱜᱟᱱ ᱡᱤᱱᱤᱥ ᱦᱚᱸ ᱚᱱᱟ ᱛᱮᱦᱮᱧ ᱦᱩᱭᱩᱜ ᱠᱟᱱᱟ ᱢᱤᱫᱴᱤᱡ ᱪᱷᱩᱴᱤᱭᱟ ᱢᱮᱥᱮᱡᱽ ᱵᱟ ᱢᱤᱫᱴᱤᱡ ᱪᱷᱩᱴᱤᱭᱟ ᱤᱱᱯᱷᱚᱨᱢᱮᱥᱚᱱ ᱵᱷᱤᱰᱤᱭᱳ ᱞᱮᱠᱟ᱾ ᱟᱨ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ᱾ ᱡᱚᱦᱟᱨ ᱜᱮ᱾